ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱫᱚ ᱟᱯᱮ ᱫᱚ ᱜᱚᱲᱟ ᱨᱮᱯᱮ ᱡᱚᱢ ᱠᱮᱜᱼᱟ ᱥᱮ ᱠᱚᱲᱟ ᱜᱤᱫᱽᱨᱟᱹ ᱚᱲᱟᱜ ᱨᱮ? ᱜᱚᱲᱟ ᱨᱮᱜᱮ᱾ ᱟᱪᱪᱷᱟ, ᱱᱚᱰᱮ ᱪᱮᱫ ᱞᱮᱠᱟ ᱵᱩᱡᱷᱟᱹᱣ ᱠᱮᱜᱼᱟ? ᱵᱩᱡᱷᱟᱹᱣ ᱠᱮᱜᱼᱟ? ᱵᱮᱥ ᱜᱮ᱾ ᱟᱨᱦᱚᱸ ᱦᱤᱡᱩᱜ ᱠᱟᱱ ᱥᱮ ᱡᱮᱢᱚᱱ ᱢᱟ ᱢᱮᱱᱛᱮ ᱵᱮᱱ ᱟᱥᱚᱜ ᱠᱟᱱᱟ ᱪᱮ ᱵᱟᱝ? ᱵᱟᱝ, ᱱᱚᱣᱟ ᱢᱟ ᱱᱤᱦᱟᱹᱛ ᱜᱮ᱾ ᱩᱱᱟᱹᱝ ᱨᱟᱹᱥᱠᱟᱹ ᱵᱩᱡᱷᱟᱹᱜ ᱠᱟᱱᱟ, ᱩᱱᱟᱹᱝ ᱫᱤᱥᱚᱢ ᱦᱚᱲ ᱠᱚ ᱡᱟᱣᱨᱟ᱾ ᱵᱞᱚᱜᱟᱨ ᱟᱫᱤᱥ ᱢᱩᱨᱢᱩ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱡᱟᱦᱟᱸᱭ ᱠᱚ ᱛᱟᱵᱚᱱ ᱪᱮᱱᱮᱞ ᱨᱮ ᱱᱟᱣᱟ ᱢᱮᱱᱟᱜ ᱯᱮ ᱠᱷᱟᱱ, ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱫᱟᱵᱟᱣ ᱛᱚᱨᱟ ᱠᱟᱜ ᱯᱮ ᱟᱨᱦᱚᱸ ᱱᱚᱝᱠᱟᱱ ᱱᱟᱣᱟ ᱵᱷᱤᱰᱤᱭᱳ ᱧᱟᱢ ᱵᱟᱠᱷᱨᱟ ᱛᱮ᱾ ᱟᱨ ᱛᱮᱦᱮᱧ ᱫᱚ ᱱᱟᱦᱟᱜ ᱚᱰᱚᱠ ᱦᱩᱭ ᱟᱠᱟᱱᱟ ᱪᱟᱯᱨᱚᱭ ᱯᱨᱟᱭᱤᱡᱽ ᱡᱚᱢ ᱱᱟᱦᱟᱜ᱾ ᱟᱨ ᱚᱸᱰᱮ ᱱᱟᱦᱟᱜ ᱟᱹᱰᱤ ᱡᱟᱠ ᱡᱚᱢᱚᱠ ᱟᱨ ᱟᱹᱰᱤ ᱵᱷᱤᱲ ᱦᱩᱭᱩᱜᱼᱟ ᱢᱮᱱᱛᱮ ᱠᱚ ᱞᱟᱹᱭᱟ᱾ ᱢᱟᱲᱟᱝ ᱫᱷᱟᱣ ᱦᱚᱸ ᱥᱮᱱ ᱦᱩᱭ ᱞᱮᱱ ᱛᱟᱦᱮᱱᱟ, ᱱᱤᱭᱟᱹ ᱫᱷᱟᱣ ᱱᱟᱦᱟᱜ ᱥᱮᱱ ᱦᱩᱭᱩᱜ ᱠᱟᱱᱟ᱾ ᱱᱚᱜᱼᱚᱭ ᱚᱰᱚᱠ ᱡᱩᱛ ᱦᱩᱭ ᱟᱠᱟᱱᱟ ᱱᱟᱦᱟᱜ᱾ ᱟᱫᱚ ᱱᱟᱦᱟᱜ ᱜᱟᱛᱮ ᱠᱚᱲᱟ ᱜᱮ ᱱᱟᱦᱟᱜ ᱵᱟᱨ ᱦᱚᱲᱤᱧ ᱛᱟᱺᱜᱤᱭᱮᱫ ᱠᱤᱱᱟ, ᱩᱱᱠᱤᱱ ᱛᱤᱱ ᱨᱮᱠᱤᱱ ᱥᱮᱴᱮᱨᱚᱜ ᱠᱟᱱᱟ᱾ ᱩᱱᱠᱤᱱ ᱠᱤᱱ ᱥᱮᱴᱮᱨ ᱞᱮᱱᱠᱷᱟᱱ ᱜᱮ ᱱᱟᱦᱟᱜ ᱟᱞᱮ ᱞᱮ ᱥᱮᱱᱚᱜᱼᱟ᱾ ᱟᱨ ᱚᱸᱰᱮ ᱛᱤᱱᱟᱹᱜ ᱠᱚ ᱵᱷᱤᱲᱚᱜ ᱠᱟᱱᱟ ᱟᱨ ᱛᱤᱱᱟᱹᱜ ᱱᱟᱦᱟᱜ ᱨᱟᱹᱥᱠᱟᱹ ᱨᱚᱢᱚᱡᱽ ᱵᱩᱡᱷᱟᱹᱜ ᱠᱟᱱᱟ, ᱚᱱᱟ ᱠᱚ ᱛᱟᱵᱚᱱᱤᱧ ᱫᱮᱠᱷᱟᱣ ᱟᱵᱚᱱᱟ᱾ ᱟᱯᱮ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ᱾ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱱᱚᱜᱼᱚᱭ ᱪᱟᱯᱨᱚᱭ ᱟᱹᱛᱩ ᱱᱟᱦᱟᱜ, ᱟᱨ ᱡᱟᱦᱟᱸ ᱨᱮ ᱯᱨᱟᱭᱤᱡᱽ ᱠᱚ ᱡᱚᱢᱮᱜᱼᱟ ᱚᱸᱰᱮ ᱜᱮ ᱱᱟᱦᱟᱜ ᱞᱮ ᱥᱮᱴᱮᱨ ᱩᱛᱟᱹᱨ ᱟᱠᱟᱱᱟ᱾ ᱱᱩᱠᱤᱱ ᱵᱟᱹᱵᱩ ᱠᱚᱲᱟ ᱛᱟᱹᱠᱤᱱ ᱥᱟᱞᱟᱜ ᱱᱟᱦᱟᱜ ᱦᱮᱡ ᱦᱩᱭ ᱟᱠᱟᱱᱟ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ᱾ ᱟᱨ ᱦᱟᱱᱛᱮ ᱢᱟᱲᱟᱝ ᱥᱮᱫ ᱱᱟᱦᱟᱜ ᱡᱟᱦᱟᱸ ᱥᱮᱫ ᱞᱮ ᱛᱤᱸᱜᱩ ᱟᱠᱟᱱᱟ, ᱥᱟᱢᱱᱟ ᱥᱮᱫ ᱱᱟᱦᱟᱜ ᱢᱮᱱᱟᱜᱼᱟ ᱜᱚᱰᱟ ᱫᱚ, ᱚᱱᱟ ᱠᱚᱨᱮ ᱚᱸᱰᱮ ᱜᱮ ᱱᱟᱦᱟᱜ ᱯᱨᱟᱭᱤᱡᱽ ᱫᱚ ᱱᱟᱦᱟᱜ ᱠᱚ ᱡᱚᱢᱮᱫ ᱠᱚᱣᱟ᱾ ᱛᱚ ᱴᱷᱤᱠ ᱜᱮᱭᱟ ᱛᱟᱵᱚᱱ, ᱚᱠᱛᱚ ᱠᱚ ᱵᱟᱝ ᱯᱚᱞᱚᱢ ᱠᱟᱛᱮ ᱢᱟᱲᱟᱝ ᱥᱮᱫ ᱜᱮ ᱱᱟᱦᱟᱜ ᱞᱮ ᱥᱮᱱᱚᱜ ᱠᱟᱱᱟ ᱟᱨ ᱞᱮ ᱫᱮᱠᱷᱟᱣ ᱟᱵᱚᱱ ᱠᱟᱱᱟ ᱛᱤᱱᱟᱹᱜ ᱱᱟᱜ ᱠᱚ ᱵᱷᱤᱲ ᱟᱠᱟᱱᱟ, ᱛᱤᱱᱟᱹᱜ ᱨᱟᱹᱥᱠᱟᱹ ᱱᱟᱦᱟᱜ ᱵᱩᱡᱷᱟᱹᱜ ᱠᱟᱱᱟ᱾ ᱚᱠᱟᱨᱮᱱ ᱠᱟᱱᱟ ᱯᱮ? ᱟᱨ ᱱᱚᱰᱮ ᱫᱚ ᱯᱮᱲᱟ ᱢᱮᱱᱟᱜ ᱠᱚᱣᱟ ᱪᱮ ᱱᱚᱝᱠᱟ ᱜᱮᱯᱮ ᱦᱮᱡ ᱟᱠᱟᱱᱟ? ᱯᱮᱲᱟ ᱢᱮᱱᱟᱜ ᱠᱚᱣᱟ᱾ ᱫᱟᱫᱟ ᱛᱟᱠᱚ ᱚᱲᱟᱜ᱾ ᱦᱮᱸ? ᱫᱟᱫᱟ ᱛᱟᱠᱚ ᱚᱲᱟᱜ᱾ ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱫᱚ ᱟᱯᱮ ᱫᱚ ᱜᱚᱲᱟ ᱨᱮᱯᱮ ᱡᱚᱢ ᱠᱮᱜᱼᱟ ᱥᱮ ᱠᱚᱲᱟ ᱜᱤᱫᱽᱨᱟᱹ ᱚᱲᱟᱜ ᱨᱮ? ᱜᱚᱲᱟ ᱨᱮᱜᱮ᱾ ᱟᱪᱪᱷᱟ, ᱱᱚᱰᱮ ᱡᱟᱦᱟᱸ ᱛᱤᱱᱟᱹᱜ ᱢᱟᱱᱮ ᱥᱟᱱᱛᱤ ᱥᱨᱤᱝᱠᱷᱚᱞᱟ ᱛᱮ ᱟᱹᱰᱤ ᱦᱚᱲ ᱠᱚ ᱵᱷᱤᱲ ᱟᱠᱟᱱᱟ, ᱢᱟᱱᱮ ᱛᱤᱱᱟᱹᱜ ᱚᱱᱟ ᱥᱟᱱᱛᱤ ᱥᱨᱤᱝᱠᱷᱚᱞᱟ ᱛᱤᱱᱟᱹᱜ ᱪᱮᱦᱨᱟ ᱱᱟᱯᱟᱭ ᱯᱮ ᱵᱩᱡᱷᱟᱹᱣ ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱟᱨ ᱟᱯᱮ ᱯᱮ ᱪᱟᱦᱟᱣᱮᱫᱼᱟ ᱦᱤᱡᱩᱜ ᱠᱟᱱ ᱥᱮᱨᱢᱟ ᱟᱨᱦᱚᱸ ᱱᱚᱝᱠᱟ ᱜᱮᱠᱚ ᱡᱚᱢ ᱦᱚᱪᱚ ᱵᱚᱱᱟ ᱯᱨᱟᱭᱤᱡᱽ? ᱦᱳᱭ᱾ ᱟᱨᱦᱚᱸ ᱵᱚᱱ ᱦᱤᱡᱩᱜᱼᱟ᱾ ᱡᱚᱛᱚ ᱦᱚᱲ ᱯᱮ ᱨᱟᱹᱥᱠᱟᱹᱭᱮᱱᱟ ᱪᱮ ᱢᱤᱫ ᱦᱚᱲ ᱜᱮ? ᱵᱟᱝᱟ, ᱨᱟᱹᱥᱠᱟᱹᱭᱮᱱᱟ᱾ ᱟᱯᱮ ᱫᱚ ᱡᱚᱛᱚ ᱦᱚᱲ ᱢᱤᱫᱴᱤᱡ ᱟᱹᱛᱩ ᱨᱮᱱ ᱜᱮ? ᱵᱟᱝᱟ, ᱤᱧ ᱫᱚ ᱢᱟᱱᱮ ᱵᱤᱥᱥᱚ ᱵᱟᱜᱟᱱ ᱠᱟᱨᱟᱢ ᱜᱷᱩᱴᱩ ᱨᱮ, ᱟᱨ ᱩᱱᱠᱩ ᱫᱚ ᱱᱚᱰᱮ᱾ ᱟᱯᱮ ᱞᱟᱹᱭ ᱯᱮ, ᱟᱯᱮ ᱟᱹᱛᱩ ᱫᱚ? ᱟᱞᱮ ᱥᱤᱛᱩᱞᱟ ᱧᱩᱛᱩᱢ᱾ ᱟᱹᱵᱤᱱ? ᱟᱹᱵᱤᱱ ᱫᱚ? ᱥᱤᱛᱩᱞᱟ᱾ ᱱᱚᱰᱮ ᱯᱮᱲᱟ ᱢᱮᱱᱟᱜ ᱠᱚᱣᱟ ᱥᱮ ᱢᱟᱱᱮ ᱡᱚᱴᱟᱣ ᱠᱟᱛᱮ ᱯᱮ ᱦᱮᱡ ᱟᱠᱟᱱᱟ? ᱯᱮᱲᱟ ᱢᱮᱱᱟᱜ ᱠᱚᱣᱟ᱾ ᱯᱮᱲᱟ ᱢᱮᱱᱟᱜ ᱠᱚᱣᱟ᱾ ᱟᱨ ᱧᱤᱫᱟᱹ ᱫᱚ ᱱᱟᱜ ᱪᱮᱫ ᱪᱮᱫ ᱯᱨᱳᱜᱨᱟᱢ ᱠᱚ ᱦᱩᱭᱩᱜᱼᱟ ᱢᱮᱱᱛᱮ ᱯᱮ ᱵᱟᱲᱟᱭ ᱟᱠᱟᱫᱼᱟ? ᱛᱮᱦᱮᱧ ᱫᱚ ᱰᱨᱟᱢᱟ ᱯᱨᱳᱜᱨᱟᱢ ᱢᱮᱱᱟᱜᱼᱟ, ᱜᱟᱯᱟ ᱫᱚ ᱱᱟᱜ ᱞᱟᱜᱽᱬᱮ ᱮᱱᱮᱡ᱾ ᱟᱨ ᱰᱨᱟᱢᱟ ᱯᱨᱳᱜᱨᱟᱢ ᱫᱚ ᱱᱟᱜ ᱠᱚᱢᱯᱤᱴᱤᱥᱚᱱ ᱰᱨᱟᱢᱟ ᱥᱮ ᱞᱚᱝ ᱰᱨᱟᱢᱟ? ᱠᱚᱢᱯᱤᱴᱤᱥᱚᱱ᱾ ᱠᱚᱢᱯᱤᱴᱤᱥᱚᱱ ᱰᱨᱟᱢᱟ᱾ ᱟᱫᱚ ᱪᱮᱫ ᱵᱳᱭ ᱱᱟᱜ ᱠᱚ ᱟᱹᱜᱩ ᱟᱠᱟᱫᱼᱟ, ᱚᱱᱟ ᱯᱮ ᱵᱟᱲᱟᱭᱟ ᱥᱮ ᱵᱟᱝᱟ? ᱟᱫᱚ ᱚᱸᱰᱮ ᱜᱮ ᱱᱟᱜ ᱠᱚ ᱞᱟᱹᱭᱟ, ᱧᱮᱞ ᱦᱚᱴᱚ ᱠᱟᱜ᱾ ᱟᱫᱚ ᱢᱟᱲᱟᱝ ᱠᱷᱚᱱ ᱯᱮ ᱵᱟᱲᱟᱭ ᱧᱚᱜ ᱟᱠᱟᱫᱼᱟ ᱥᱮ ᱵᱟᱝᱟ? ᱵᱟᱝ ᱜᱮ᱾ ᱵᱟᱯᱮ ᱵᱟᱲᱟᱭᱟ᱾ ᱟᱨ ᱜᱟᱯᱟ ᱫᱚ ᱱᱟᱜ ᱪᱮᱫ ᱦᱩᱭᱩᱜ ᱠᱟᱱᱟ ᱯᱮ ᱢᱮᱱ ᱠᱮᱜᱼᱟ? ᱞᱟᱜᱽᱬᱮ ᱮᱱᱮᱡ᱾ ᱞᱟᱜᱽᱬᱮ ᱮᱱᱮᱡ᱾ ᱟᱫᱚ ᱞᱟᱜᱽᱬᱮ ᱮᱱᱮᱡ ᱨᱮᱫᱚ ᱱᱟᱜ ᱢᱟᱱᱮ ᱟᱯᱮ ᱫᱚᱯᱮ ᱮᱱᱮᱡᱼᱟ ᱪᱮ ᱱᱚᱝᱠᱟ ᱧᱮᱞ ᱯᱮ? ᱮᱱᱮᱡ ᱟᱞᱮ᱾ ᱮᱱᱮᱡ ᱟᱯᱮ? ᱦᱳᱭ᱾ ᱞᱟᱜᱽᱬᱮ ᱮᱱᱮᱡ ᱛᱤᱱᱟᱹᱜ ᱯᱮ ᱠᱩᱥᱤᱭᱟᱜᱼᱟ? ᱟᱹᱰᱤ ᱡᱳᱨ ᱞᱮ ᱠᱩᱥᱤᱭᱟᱜᱼᱟ᱾ ᱟᱹᱰᱤ ᱡᱳᱨ ᱯᱮ ᱠᱩᱥᱤᱭᱟᱜᱼᱟ? ᱟᱪᱪᱷᱟ, ᱴᱷᱤᱠ ᱜᱮᱭᱟ᱾ ᱟᱫᱚ ᱦᱤᱡᱩᱜ ᱠᱟᱱ ᱥᱮᱨᱢᱟ ᱱᱚᱝᱠᱟ ᱜᱮ ᱱᱟᱜ ᱯᱨᱟᱭᱤᱡᱽ ᱠᱚ ᱡᱚᱢ ᱦᱚᱪᱚ ᱵᱚᱱ ᱢᱟ ᱢᱮᱱᱛᱮ ᱟᱯᱮ ᱯᱮ ᱟᱥᱟᱜ ᱠᱟᱱᱟ ᱪᱮ ᱵᱟᱝ? ᱚᱱᱟ ᱞᱮ ᱟᱥᱟᱜ ᱠᱟᱱ ᱜᱮᱭᱟ᱾ ᱟᱥᱟᱜ ᱠᱟᱱ ᱜᱮᱭᱟ ᱯᱮ ᱛᱚ? ᱡᱚᱛᱚ ᱦᱚᱲ ᱜᱮ ᱵᱟᱯᱮ ᱨᱚᱲ ᱫᱟᱲᱮᱭᱟᱜ ᱠᱟᱱᱟ ᱛᱚ? ᱟᱪᱪᱷᱟ, ᱴᱷᱤᱠ ᱜᱮᱭᱟ, ᱟᱞᱮᱭᱟᱜ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱚᱠᱟ ᱨᱮᱱ ᱠᱟᱱᱟ ᱯᱮ? ᱟᱨ ᱱᱚᱰᱮ ᱫᱚ ᱯᱮᱲᱟ ᱢᱮᱱᱟᱜ ᱠᱚᱣᱟ ᱪᱮ ᱱᱚᱝᱠᱟ ᱜᱮ ᱱᱟᱦᱟᱜ ᱡᱚᱴᱟᱣ ᱦᱤᱥᱟᱹᱵ ᱛᱮ? ᱯᱮᱲᱟ ᱢᱮᱱᱟᱜ ᱠᱚᱣᱟ᱾ ᱡᱚᱴᱟᱣ ᱦᱤᱥᱟᱹᱵ ᱛᱮ? ᱚ, ᱱᱚᱰᱮᱱ ᱡᱚᱴᱟᱣ ᱜᱮ ᱱᱟᱦᱟᱜ᱾ ᱦᱮᱞᱳ᱾ ᱟᱨ ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱫᱟ? ᱟᱨ ᱢᱟᱱᱮ ᱱᱚᱰᱮ ᱡᱟᱦᱟᱸ ᱠᱚᱢᱤᱴᱤ ᱠᱚᱲᱟ ᱠᱚᱣᱟᱜ ᱰᱤᱥᱤᱯᱞᱤᱱ ᱢᱮᱱᱟᱜᱼᱟ, ᱥᱟᱱᱛᱤ ᱥᱚᱝᱥᱛᱷᱟ ᱡᱟᱦᱟᱸ ᱞᱮᱠᱟ ᱢᱮᱱᱟᱜᱼᱟ, ᱚᱱᱟ ᱟᱹᱵᱤᱱ ᱛᱤᱱᱟᱹᱜ ᱵᱤᱱ ᱠᱩᱥᱤᱭᱟᱜᱼᱟ? ᱟᱪᱪᱷᱟ, ᱠᱚᱢᱤᱴᱤ ᱠᱚᱲᱟ ᱱᱚᱣᱟ ᱨᱟᱹᱥᱠᱟᱹ ᱛᱮ ᱟᱹᱵᱤᱱ ᱪᱮᱫ ᱢᱮᱢᱮᱱ ᱥᱟᱱᱟ ᱵᱤᱱᱟ? ᱟᱨ ᱦᱤᱡᱩᱜ ᱠᱟᱱ ᱥᱮᱨᱢᱟ ᱱᱚᱝᱠᱟ ᱜᱮ ᱢᱟᱱᱮ ᱯᱨᱟᱭᱤᱡᱽ ᱠᱚ ᱡᱚᱢ ᱦᱚᱪᱚ ᱵᱚᱱ ᱢᱟ ᱢᱮᱱᱛᱮ ᱵᱚᱱ ᱟᱥᱚᱜ ᱠᱟᱱᱟ ᱥᱮ ᱵᱟᱝ? ᱦᱳᱭ᱾ ᱦᱤᱡᱩᱜ ᱠᱟᱱ ᱥᱮᱨᱢᱟ ᱱᱚᱝᱠᱟ ᱠᱚ ᱡᱚᱢ ᱦᱚᱪᱚ ᱵᱚᱱᱟ᱾ ᱵᱟᱠᱷᱟᱱ ᱵᱟᱭ ᱟᱸᱡᱚᱢ ᱫᱷᱟᱨᱟ᱾ ᱟᱨ ᱛᱮᱦᱮᱧ ᱧᱤᱫᱟᱹ ᱚᱠᱟ ᱯᱨᱳᱜᱨᱟᱢ ᱠᱚ ᱢᱮᱱᱟᱜᱼᱟ ᱥᱮ ᱱᱟᱦᱟᱜ ᱵᱤᱱ ᱵᱟᱲᱟᱭᱟ? ᱟᱵᱚᱨᱮᱱ ᱜᱮ ᱠᱟᱱ ᱜᱮᱭᱟ ᱠᱚ, ᱮᱴᱟᱜ ᱠᱚᱫᱚ ᱵᱟᱝ᱾ ᱟᱨ ᱜᱟᱯᱟ ᱫᱚ ᱱᱟᱦᱟᱜ ᱪᱮᱫ ᱢᱮᱱᱟᱜᱼᱟ, ᱟᱢ ᱵᱟᱲᱟᱭᱟ? ᱵᱟᱠᱷᱟᱱ ᱩᱱᱤ ᱢᱮᱛᱟ ᱠᱚᱣᱟ᱾ ᱟᱪᱪᱷᱟ, ᱞᱟᱜᱽᱬᱮ ᱮᱱᱮᱡ ᱫᱚ ᱟᱹᱵᱤᱱ ᱫᱚ ᱧᱮᱞ ᱩᱱᱠᱩ ᱦᱟᱸᱰᱮ ᱠᱚ ᱪᱟᱞᱟᱜ, ᱦᱟᱸᱰᱮ ᱞᱮ ᱪᱟᱞᱟᱣ ᱞᱮᱱ ᱛᱟᱦᱮᱸᱫ᱾ ᱞᱟᱜᱽᱬᱮ ᱮᱱᱮᱡ ᱫᱚ ᱟᱹᱰᱤ ᱡᱳᱨ ᱠᱚ ᱠᱩᱥᱤᱭᱟᱜᱼᱟ, ᱟᱹᱵᱤᱱ ᱛᱤᱱᱟᱹᱜ ᱵᱤᱱ ᱠᱩᱥᱤᱭᱟᱜᱼᱟ? ᱰᱨᱟᱢᱟ ᱠᱚ? ᱠᱩᱥᱤᱭᱟᱜ ᱜᱮᱭᱟ ᱵᱤᱱ? ᱮᱱᱠᱷᱟᱱ ᱰᱨᱟᱢᱟ ᱦᱚᱸ ᱱᱟᱜ ᱧᱮᱞ ᱦᱩᱭᱩᱜ ᱜᱮᱭᱟ᱾ ᱛᱚ ᱱᱚᱣᱟ, ᱢᱟᱱᱮ, ᱱᱚᱰᱮ ᱦᱮᱡ ᱠᱟᱛᱮ ᱫᱚ ᱱᱟᱦᱟᱜ ᱨᱟᱹᱥᱠᱟᱹ ᱜᱮᱵᱤᱱ ᱵᱩᱡᱷᱟᱹᱣ ᱠᱮᱫᱟ? ᱟᱪᱪᱷᱟ, ᱴᱷᱤᱠ ᱜᱮᱭᱟ, ᱛᱚᱵᱮ ᱟᱞᱮ ᱤᱭᱩᱴᱩᱵᱽ ᱪᱮᱱᱮᱞ ᱯᱟᱥᱴᱟ ᱠᱷᱚᱱ ᱫᱚ ᱟᱹᱰᱤ ᱟᱹᱰᱤ ᱥᱟᱨᱦᱟᱣ᱾ ᱚᱠᱟᱨᱮᱱ ᱠᱟᱱᱟ ᱵᱤᱱ? ᱧᱩᱛᱩᱢ ᱫᱚ? ᱟᱹᱵᱤᱱᱟᱜ ᱫᱚ? ᱚᱠᱟᱨᱮᱱ ᱟᱹᱛᱩ? ᱱᱚᱰᱮ ᱫᱚ ᱯᱮᱲᱟ ᱜᱮ ᱪᱮ ᱢᱮᱱᱟᱜ ᱠᱚᱣᱟ ᱪᱮ ᱚᱱᱠᱟ ᱜᱮ ᱦᱮᱡ ᱦᱩᱭᱩᱜᱼᱟ? ᱯᱮᱲᱟ ᱜᱮ᱾ ᱟᱨ ᱱᱚᱰᱮ, ᱟᱪᱪᱷᱟ, ᱯᱨᱟᱭᱤᱡᱽ ᱡᱚᱢ ᱫᱚ ᱟᱹᱵᱤᱱ ᱫᱚ ᱜᱚᱰᱟ ᱨᱮᱵᱤᱱ ᱡᱚᱢ ᱠᱮᱫᱼᱟ ᱪᱮ ᱚᱲᱟᱜ ᱨᱮ? ᱟᱨ ᱛᱮᱦᱮᱧ ᱧᱤᱫᱟᱹ ᱫᱚ ᱱᱟᱜ ᱪᱮᱫ ᱠᱚ ᱦᱩᱭᱩᱜ ᱠᱟᱱᱟ, ᱚᱱᱟ ᱵᱤᱱ ᱵᱟᱲᱟᱭ ᱟᱠᱟᱫ ᱥᱮ ᱵᱟᱝᱟ? ᱟᱪᱪᱷᱟ, ᱯᱚᱛᱚᱵ ᱨᱮᱱᱟᱜ ᱧᱩᱛᱩᱢ ᱦᱚᱸ ᱱᱟᱜ ᱵᱤᱱ ᱵᱟᱲᱟᱭ ᱠᱟᱜ ᱜᱮᱭᱟ? ᱯᱚᱛᱚᱵ ᱨᱮᱱᱟᱜ ᱧᱩᱛᱩᱢ, ᱵᱳᱭ ᱨᱮᱱᱟᱜ ᱧᱩᱛᱩᱢ ᱱᱟᱜ ᱵᱟᱹᱵᱤᱱ ᱵᱟᱲᱟᱭᱟ? ᱟᱨ ᱱᱚᱰᱮ ᱯᱨᱟᱭᱤᱡᱽ ᱡᱚᱢ ᱵᱤᱱ ᱦᱮᱡ ᱟᱠᱟᱫ ᱫᱚ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱵᱮᱥ ᱜᱮ᱾ ᱟᱨᱦᱚᱸ ᱦᱤᱡᱩᱜ ᱠᱟᱱ ᱥᱮᱨᱢᱟ ᱱᱚᱝᱠᱟ ᱜᱮᱠᱚ ᱡᱚᱢ ᱦᱚᱪᱚ ᱵᱚᱱ ᱢᱟ ᱢᱮᱱᱛᱮ ᱵᱤᱱ ᱟᱥᱚᱜ ᱠᱟᱱᱟ ᱪᱮ ᱵᱟᱝ? ᱛᱤᱱᱟᱹᱜ ᱥᱟᱸᱜᱮ ᱯᱮ ᱦᱮᱡ ᱟᱠᱟᱱᱟ? ᱟᱯᱮ ᱫᱚ ᱢᱤᱫᱴᱤᱡ ᱟᱹᱛᱩ ᱨᱮ? ᱵᱷᱤᱱᱟᱹ ᱵᱷᱤᱱᱟᱹ᱾ ᱟᱫᱚ ᱱᱚᱰᱮ ᱡᱟᱦᱟᱸ ᱠᱚᱢᱤᱴᱤ ᱠᱚᱲᱟ ᱠᱚᱣᱟᱜ ᱱᱟᱦᱟᱜ ᱰᱤᱥᱤᱯᱞᱤᱱ ᱢᱮᱱᱟᱜᱼᱟ, ᱟᱨ ᱡᱟᱦᱟᱸ ᱞᱮᱠᱟ ᱱᱟᱦᱟᱜ ᱢᱟᱱᱮ ᱟᱹᱰᱤ ᱥᱟᱱᱛᱤ ᱥᱨᱤᱝᱠᱷᱚᱞᱟ ᱛᱮᱠᱚ ᱯᱨᱟᱭᱤᱡᱽ ᱠᱚ ᱡᱚᱢ ᱦᱚᱪᱚᱭᱮᱫ ᱵᱚᱱᱟ, ᱚᱱᱟ ᱟᱹᱵᱤᱱ ᱛᱤᱱᱟᱹᱜ ᱵᱤᱱ ᱠᱩᱥᱤᱭᱟᱜ ᱠᱟᱱᱟ? ᱟᱨ ᱱᱚᱣᱟ ᱠᱷᱮᱯᱨᱚ ᱟᱹᱛᱩ ᱨᱮᱱ ᱠᱚᱢᱤᱴᱤ ᱠᱚᱲᱟ ᱪᱮᱫ ᱵᱤᱱ ᱢᱮᱱ ᱥᱟᱱᱟᱭᱮᱫ ᱵᱤᱱᱟ? ᱟᱹᱵᱤᱱ ᱦᱚᱸᱵᱤᱱ ᱧᱮᱞ ᱮᱫᱟ? ᱟᱪᱪᱷᱟ, ᱴᱷᱤᱠ ᱜᱮᱭᱟ, ᱟᱞᱮᱭᱟᱜ ᱤᱭᱩᱴᱩᱵᱽ ᱪᱮᱱᱮᱞ ᱯᱟᱥᱴᱟ ᱠᱷᱚᱱ ᱟᱹᱵᱤᱱ ᱟᱹᱰᱤ ᱟᱹᱰᱤ ᱥᱟᱨᱦᱟᱣ᱾ ᱯᱮ ᱦᱮᱡ ᱟᱠᱟᱱᱟ? ᱯᱮᱲᱟ ᱢᱮᱱᱟᱜ ᱠᱚᱣᱟ᱾ ᱟᱪᱪᱷᱟ, ᱛᱤᱱᱟᱹᱜ ᱥᱟᱸᱜᱮ ᱯᱮ ᱦᱮᱡ ᱟᱠᱟᱱᱟ? ᱥᱟᱸᱜᱮ ᱜᱮ ᱱᱟᱦᱟᱜ ᱵᱚ ᱦᱮᱡ ᱟᱠᱟᱱᱟ ᱚᱱᱠᱟ ᱫᱚ᱾ ᱥᱟᱸᱜᱮ ᱜᱮ ᱵᱚ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱢᱟᱱᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱱᱚᱰᱮ ᱫᱚ ᱯᱟᱨᱟ ᱡᱚᱝ ᱠᱟᱛᱷᱟ ᱠᱟᱱᱟ, ᱱᱚᱰᱮ ᱢᱟ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱨᱟᱹᱥᱠᱟᱹ ᱚᱱᱠᱟ ᱦᱚᱲ ᱦᱚᱸ ᱟᱹᱰᱤ ᱥᱚᱠᱛᱚ ᱠᱚ ᱡᱟᱣᱨᱟ ᱟᱠᱟᱱ ᱜᱮᱭᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱟᱨᱦᱚᱸ ᱱᱚᱝᱠᱟ ᱜᱮ ᱦᱤᱡᱩᱜ ᱠᱟᱱ ᱥᱮᱨᱢᱟ ᱯᱨᱟᱭᱤᱡᱽ ᱠᱚᱠᱚ ᱡᱚᱢ ᱦᱚᱪᱚ ᱵᱚᱱ ᱢᱟ ᱢᱮᱱᱛᱮ ᱵᱮᱱ ᱟᱥᱚᱜ ᱠᱟᱱᱟ ᱪᱮ ᱵᱟᱝ? ᱵᱟᱝ, ᱱᱚᱣᱟ ᱢᱟ ᱱᱤᱦᱟᱹᱛ ᱜᱮ᱾ ᱩᱱᱟᱹᱝ ᱨᱟᱹᱥᱠᱟᱹ ᱵᱩᱡᱷᱟᱹᱜ ᱠᱟᱱᱟ, ᱩᱱᱟᱹᱝ ᱫᱤᱥᱚᱢ ᱦᱚᱲ ᱠᱚ ᱡᱟᱣᱨᱟ ᱠᱟᱱᱟ, ᱟᱨ ᱱᱚᱝᱠᱟ ᱟᱨᱦᱚᱸ ᱠᱚ ᱡᱚᱢ ᱦᱚᱪᱚ ᱵᱚᱱ ᱠᱷᱟᱱ ᱛᱤᱱᱟᱹᱜ ᱱᱟᱯᱟᱭ, ᱛᱤᱱᱟᱹᱜ ᱨᱟᱹᱥᱠᱟᱹ, ᱛᱤᱱᱟᱹᱜ ᱦᱚᱲ ᱠᱚ ᱡᱟᱣᱨᱟᱜᱼᱟ, ᱛᱤᱱᱟᱹᱜ ᱫᱤᱥᱚᱢ ᱨᱮᱱ ᱦᱚᱲ ᱵᱚᱱ ᱧᱮᱯᱮᱞ ᱠᱟᱱᱟ, ᱟᱹᱰᱤ ᱱᱟᱯᱟᱭ ᱨᱮᱭᱟᱜ ᱠᱟᱛᱷᱟ ᱠᱟᱱᱟ᱾ ᱟᱪᱪᱷᱟ, ᱱᱚᱰᱮ ᱡᱟᱦᱟᱸ ᱞᱮᱠᱟ ᱱᱟᱦᱟᱜ ᱠᱚᱢᱤᱴᱤ ᱠᱚᱲᱟ ᱠᱚ ᱟᱹᱰᱤ ᱢᱟᱱᱮ ᱥᱟᱱᱛᱤ ᱥᱨᱤᱝᱠᱷᱚᱞᱟ ᱛᱮ ᱟᱹᱰᱤ ᱱᱟᱯᱟᱭ ᱛᱮ ᱱᱟᱦᱟᱜ ᱢᱟᱱᱮ ᱠᱚ ᱯᱨᱟᱭᱤᱡᱽ ᱠᱚ ᱡᱚᱢ ᱦᱚᱪᱚᱭᱮᱫ ᱵᱚᱱᱟ, ᱱᱚᱣᱟ ᱟᱠᱚᱣᱟᱜ ᱰᱤᱥᱤᱯᱞᱤᱱ ᱢᱟᱱᱮ ᱛᱤᱱᱟᱹᱜ ᱵᱤᱱ ᱠᱩᱥᱤᱭᱟᱜ ᱠᱟᱱᱟ? ᱱᱚᱣᱟ ᱰᱤᱥᱤᱯᱞᱤᱱ ᱫᱚ ᱮᱠᱫᱚᱢ ᱟᱹᱰᱤ ᱱᱟᱯᱟᱭ ᱰᱤᱥᱤᱯᱞᱤᱱ ᱠᱟᱱᱟ ᱪᱮ᱾ ᱱᱚᱣᱟ ᱰᱤᱥᱤᱯᱞᱤᱱ ᱱᱚᱝᱠᱟ ᱜᱮ ᱦᱩᱭᱩᱜ ᱫᱚᱨᱠᱟᱨ, ᱡᱟᱦᱟᱸ ᱨᱮᱜᱮ ᱟᱵᱚ ᱯᱨᱟᱭᱤᱡᱽ ᱠᱚ ᱡᱚᱢ ᱦᱚᱪᱚ ᱠᱚᱣᱟ, ᱰᱤᱥᱤᱯᱞᱤᱱ ᱱᱚᱝᱠᱟ ᱜᱮ ᱦᱩᱭᱩᱜ ᱫᱚᱨᱠᱟᱨ᱾ ᱜᱚᱱᱰᱚᱜᱳᱞ ᱪᱮᱫ ᱮᱢᱟᱱ ᱠᱚ ᱡᱮᱢᱚᱱ ᱦᱩᱭᱩᱜ ᱵᱟᱝ ᱫᱚᱨᱠᱟᱨ, ᱟᱨ ᱦᱩᱭ ᱞᱮᱱᱠᱷᱟᱱ ᱦᱚᱸ ᱪᱮᱦᱨᱟ ᱵᱟᱭ ᱵᱩᱡᱷᱟᱹᱜᱼᱟ᱾ ᱰᱤᱥᱤᱯᱞᱤᱱ ᱫᱚ ᱟᱹᱰᱤ ᱱᱟᱯᱟᱭ ᱰᱤᱥᱤᱯᱞᱤᱱ ᱠᱚ ᱠᱚᱨᱟᱣᱟ᱾ ᱱᱚᱜᱼᱚ ᱱᱚᱝᱠᱟ ᱵᱚᱱ ᱟᱸᱡᱚᱢ ᱵᱟᱲᱟ ᱠᱮᱫ, ᱱᱩᱠᱤᱱ ᱜᱚᱢᱠᱮ ᱛᱟᱹᱠᱤᱱ ᱵᱚᱱ ᱠᱩᱞᱤ ᱠᱮᱫ ᱠᱤᱱᱟ, ᱟᱨ ᱱᱩᱠᱤᱱ ᱱᱟᱦᱟᱜ ᱵᱚᱱ ᱠᱩᱞᱤ ᱠᱮᱫ ᱠᱤᱱᱟ, ᱱᱩᱠᱤᱱᱟᱜ ᱢᱚᱪᱟ ᱠᱷᱚᱱ ᱵᱚᱱ ᱟᱸᱡᱚᱢ ᱠᱮᱫᱼᱟ, ᱟᱹᱰᱤ ᱵᱮᱥ ᱠᱤᱱ ᱵᱩᱡᱷᱟᱹᱣ ᱠᱮᱫᱼᱟ᱾ ᱛᱚ ᱟᱵᱚ ᱤᱭᱩᱴᱩᱵᱽ ᱪᱮᱱᱮᱞ ᱯᱟᱦᱴᱟ ᱠᱷᱚᱱ ᱱᱩᱠᱤᱱ ᱜᱚᱢᱠᱮ ᱛᱟᱹᱠᱤᱱ ᱟᱹᱰᱤ ᱟᱹᱰᱤ ᱢᱟᱱᱮ ᱥᱟᱨᱦᱟᱣ᱾